ᱱᱚᱰᱮ ᱜᱮ ᱛᱟᱦᱮᱱ ᱠᱟᱱ ᱛᱟᱦᱮᱸᱫ᱾ ᱟᱨ ᱱᱚᱣᱟ ᱜᱮ ᱱᱩᱠᱩ ᱥᱟᱵ ᱠᱮᱫ ᱠᱚᱣᱟ ᱟᱨ ᱱᱚᱜᱼᱚ ᱱᱚᱣᱟ ᱚᱲᱟᱜ ᱜᱮ ᱥᱮ? ᱚᱲᱟᱜ ᱦᱚᱲ ᱠᱚ ᱡᱚᱛᱚ ᱞᱤᱧ ᱠᱷᱚᱵᱚᱨᱟᱫ ᱠᱚᱣᱟ, ᱦᱚᱸ, ᱦᱚᱸ, ᱦᱚᱸ ᱛᱮᱜᱮ ᱟᱫᱚ ᱵᱟᱠᱚ ᱦᱤᱡᱩᱜ ᱠᱟᱱᱟ᱾ ᱦᱮᱸ᱾ ᱵᱟᱝᱟ, ᱱᱚᱣᱟ ᱫᱚ ᱫᱷᱚᱨᱚᱦᱚᱨ ᱠᱟᱱ ᱛᱟᱵᱚᱱᱟ, ᱦᱮᱸ ᱥᱮ? ᱱᱚᱣᱟ ᱜᱮ ᱟᱵᱚᱣᱟᱜ ᱤᱭᱟᱹ, ᱱᱟᱜᱟᱢ ᱫᱚ᱾ ᱱᱚᱣᱟ ᱫᱚ ᱡᱟᱦᱟᱸ ᱠᱟᱛᱮ ᱜᱮ, ᱢᱟᱱᱮ, ᱤᱭᱟᱹ ᱫᱚ ᱫᱚᱨᱠᱟᱨ ᱜᱮ᱾ ᱟᱨ ᱱᱚᱜᱼᱚᱭ ᱟᱪᱪᱷᱟ, ᱱᱚᱣᱟ ᱠᱚᱫᱚ ᱡᱚᱛᱚ ᱜᱩᱨᱩ ᱜᱚᱢᱠᱮ ᱜᱮ ᱨᱚᱦᱚᱭ ᱦᱚᱴᱚ ᱞᱟᱜᱼᱟᱭ? ᱱᱚᱣᱟ ᱠᱚᱫᱚ ᱡᱚᱛᱚ ᱜᱩᱨᱩ ᱜᱚᱢᱠᱮᱭᱟᱜ ᱜᱮ ᱱᱚᱣᱟ ᱵᱟᱜᱟᱱ᱾ ᱵᱟᱜᱟᱱ ᱫᱚ᱾ ᱚᱱᱟ ᱚᱲᱟᱜ ᱫᱷᱟᱨᱮ ᱫᱷᱟᱨᱮ ᱛᱮ, ᱚᱱᱠᱟᱛᱮ, ᱦᱟᱱᱮ ᱚᱱᱠᱟᱛᱮ᱾ ᱱᱚᱜᱼᱚᱭ ᱱᱚᱣᱟ ᱫᱚ, ᱱᱚᱜᱼᱚ ᱱᱩᱠᱩ ᱢᱩᱱᱥᱤᱯᱟᱞᱴᱤ ᱵᱟᱞᱟ, ᱟᱫᱚ ᱱᱚᱰᱮ ᱠᱚ ᱢᱮᱱᱮᱫ ᱛᱟᱦᱮᱸᱫ, ᱱᱚᱣᱟ ᱚᱲᱟᱜ ᱨᱮᱫᱚ ᱪᱟᱹᱠᱨᱤ ᱟᱹᱜᱩ᱾ ᱪᱟᱹᱠᱨᱤ ᱟᱹᱜᱩ᱾ ᱜᱟᱰᱟ ᱧᱮᱞᱚᱜ ᱠᱟᱱᱟ, ᱚᱱᱟ ᱢᱩᱨᱩᱫ, ᱚᱱᱟ ᱠᱷᱚᱱ ᱱᱚᱛᱮ᱾ ᱚᱱᱠᱟᱛᱮ ᱦᱟᱱᱮ ᱦᱟᱱᱟ ᱚᱲᱟᱜ᱾ ᱯᱩᱨᱟᱹ, ᱦᱮᱸ? ᱦᱮᱸ, ᱚᱱᱠᱟᱛᱮ ᱦᱟᱱᱛᱮ ᱱᱟᱛᱮ᱾ ᱦᱟᱱᱮ ᱦᱟᱱᱛᱮ ᱚᱱᱟ ᱫᱤᱣᱦᱟᱹ ᱠᱷᱚᱱ᱾ ᱟᱪᱪᱷᱟ, ᱱᱚᱣᱟ ᱤᱭᱟᱹ ᱦᱟᱱᱟ ᱫᱷᱟᱨᱮ? ᱦᱟᱱᱮ ᱦᱟᱱᱟ ᱦᱟᱱᱛᱮ᱾ ᱦᱮᱸ, ᱱᱤᱭᱟᱹ ᱚᱱᱟ ᱫᱩᱢᱦᱟᱹ᱾ ᱦᱟᱱᱟ᱾ ᱟᱪᱪᱷᱟ᱾ ᱫᱩᱢᱦᱟᱹ ᱠᱷᱚᱱᱟᱜ᱾ ᱚ, ᱱᱚᱛᱮ᱾ ᱚᱱᱟ ᱫᱩᱢᱦᱟᱹ ᱫᱚ ᱦᱟᱸᱜ ᱱᱚᱛᱮ ᱜᱮ᱾ ᱟᱪᱪᱷᱟ, ᱟᱪᱪᱷᱟ᱾ ᱦᱟᱱᱟ ᱢᱩᱪᱟᱹᱫ ᱠᱷᱚᱱ ᱱᱚᱛᱮ, ᱱᱚᱛᱮ᱾ ᱟᱪᱪᱷᱟ᱾ ᱦᱟᱱᱟ ᱫᱩᱢᱦᱟᱹ ᱟᱬᱜᱚ ᱠᱷᱚᱱ ᱱᱚᱛᱮ᱾ ᱱᱤᱜᱼᱤ ᱱᱤ ᱠᱟᱹᱴᱤᱡ ᱜᱮ ᱥᱚᱜᱮᱭᱮᱱᱟ᱾ ᱟᱪᱪᱷᱟ᱾ ᱩᱱᱤ ᱵᱟᱦᱨᱮ ᱨᱮ ᱢᱮᱱᱟᱭᱟ᱾ ᱚᱱᱮ ᱵᱟᱦᱨᱮ ᱨᱮᱜᱮ ᱦᱮᱱᱟᱭᱟ᱾ ᱦᱮᱸ, ᱚᱱᱟ ᱫᱚ ᱦᱟᱸᱜ᱾ ᱚᱱᱟ ᱫᱚ ᱦᱟᱹᱱᱤ ᱡᱟᱦᱟᱸᱭ ᱚᱲᱟᱜ ᱨᱮ, ᱩᱱᱤ ᱟᱡᱟᱜ ᱡᱟᱭᱜᱟ ᱠᱟᱱᱟ᱾ ᱟᱪᱪᱷᱟ᱾ ᱟᱪᱪᱷᱟ, ᱟᱪᱪᱷᱟ᱾ ᱱᱚᱰᱮ ᱜᱩᱨᱩ ᱜᱚᱢᱠᱮ ᱚᱲᱟᱜ ᱧᱮᱞ ᱞᱤᱧ ᱟᱹᱜᱩ ᱟᱠᱟᱫ ᱠᱚᱣᱟ᱾ ᱦᱮᱸ, ᱱᱚᱰᱮᱱᱟᱜ ᱵᱟᱹᱨᱤᱯᱟᱫᱟ ᱨᱮ ᱜᱩᱨᱩ ᱜᱚᱢᱠᱮ ᱚᱲᱟᱜ ᱢᱮᱱᱟᱜᱼᱟ ᱥᱮ? ᱟᱨ ᱱᱚᱰᱮ ᱦᱮᱡ ᱞᱤᱧ ᱟᱹᱜᱩ ᱟᱠᱟᱫ ᱠᱚᱣᱟ᱾ ᱠᱷᱟᱹᱞᱤ ᱵᱮᱱᱟᱣ ᱛᱮᱫ ᱟᱹᱨᱩ᱾ ᱛᱚ ᱚᱱᱟ ᱠᱚᱫᱚ ᱥᱤᱢᱟᱹ ᱠᱟᱱᱟ᱾ ᱦᱮᱸ᱾ ᱥᱤᱢᱟᱹ ᱠᱟᱱᱟ ᱚᱱᱟ ᱫᱟᱨᱮ᱾ ᱫᱟᱨᱮ ᱫᱟᱨᱮ ᱛᱮ ᱱᱚᱝᱠᱟ᱾ ᱚᱱᱟ ᱱᱤᱢ ᱫᱟᱨᱮ ᱛᱮ ᱦᱟᱱᱟ ᱱᱤᱢ ᱫᱟᱨᱮ ᱦᱟᱱᱮ ᱦᱟᱱᱟ ᱫᱟᱨᱮ ᱠᱚ᱾ ᱢᱟᱨᱟᱝ ᱥᱟᱹᱨᱤ᱾ ᱦᱳᱭ, ᱦᱟᱱᱮ ᱢᱟᱨᱟᱝ ᱫᱟᱨᱮ, ᱚᱱᱟ ᱥᱚᱛᱟ ᱥᱚᱛᱟ ᱛᱮ᱾ ᱚᱱᱟ ᱡᱷᱟᱹᱱᱴᱤ ᱫᱷᱟᱨᱮ ᱫᱷᱟᱨᱮ ᱛᱮ᱾ ᱦᱳᱭ᱾ ᱱᱚᱝᱠᱟ ᱛᱮ᱾ ᱟᱪᱪᱷᱟ, ᱴᱷᱤᱠ ᱜᱮᱭᱟ, ᱟᱯᱮ ᱜᱚᱢᱠᱮ ᱛᱟᱠᱚ᱾ ᱱᱚᱰᱮ ᱠᱷᱚᱱᱟᱜ ᱱᱚᱝᱠᱟ ᱛᱮ ᱪᱟᱞᱟᱣ ᱮᱱᱟ, ᱦᱟᱱᱮ ᱜᱟᱰᱟ ᱨᱮ᱾ ᱵᱟᱣᱩᱱᱰᱟᱨᱤ ᱦᱩᱭ ᱠᱟᱛᱮ ᱥᱚᱢᱚᱛᱚᱞ ᱵᱟᱝ ᱦᱩᱭ ᱞᱮᱱ ᱨᱮᱦᱚᱸ ᱱᱚᱣᱟ ᱦᱚᱸ ᱟᱹᱰᱤ ᱪᱮᱦᱨᱟ ᱧᱮᱞᱚᱜᱚᱜᱼᱟ᱾ ᱱᱚᱝᱠᱟ ᱩᱵᱚᱲ ᱠᱷᱟᱵᱚᱲ ᱛᱟᱦᱮᱱ ᱠᱷᱟᱱ᱾ ᱵᱟᱹᱠᱤ ᱵᱟᱣᱩᱱᱰᱟᱨᱤ ᱨᱮᱱᱟᱜ ᱫᱚᱨᱠᱟᱨ᱾ ᱦᱳᱭ᱾ ᱥᱤᱢᱟᱹ ᱫᱚ ᱛᱚᱞ ᱫᱚᱨᱠᱟᱨ ᱠᱟᱱᱟ᱾ ᱦᱮᱸ, ᱥᱤᱢᱟᱹ ᱛᱚᱞ᱾ ᱯᱨᱚᱛᱷᱚᱢ ᱥᱤᱢᱟᱹ᱾ ᱵᱟᱝᱟ, ᱤᱭᱟᱹ ᱥᱮᱫ᱾ ᱦᱟᱱᱛᱮ, ᱦᱟᱱᱛᱮ, ᱦᱟᱱᱛᱮ ᱥᱮᱱ ᱧᱚᱜ ᱠᱟᱛᱮ ᱦᱟᱛᱟᱣ ᱯᱮ᱾ ᱠᱮᱭᱟ ᱜᱚᱴᱟ ᱱᱚᱰᱮ ᱥᱩᱢᱩᱝ ᱜᱮ᱾ ᱟᱨ ᱱᱚᱣᱟ ᱫᱟᱨᱮ ᱦᱚᱸ ᱯᱚᱦᱟ ᱜᱮ ᱟᱹᱜᱩ ᱟᱠᱟᱫᱼᱟᱭ᱾ ᱯᱚᱦᱟ ᱫᱟᱨᱮ ᱟᱹᱜᱩ ᱟᱡ ᱜᱮ ᱨᱚᱦᱚᱭ ᱟᱠᱟᱫ ᱱᱚᱣᱟ ᱫᱚ? ᱟᱡ ᱜᱮ ᱨᱚᱦᱚᱭ ᱟᱠᱟᱫ᱾ ᱜᱩᱨᱩ ᱜᱚᱢᱠᱮ ᱜᱮ ᱨᱚᱦᱚᱭ ᱟᱠᱟᱫ ᱱᱚᱣᱟ ᱥᱟᱨᱡᱚᱢ ᱫᱟᱨᱮ, ᱵᱟᱝ? कल जो आप बहादुर बता रहे हैं, हाँ? कोई बता रहा था। वो गेट से यहाँ तक भुजंग सर बता रहा था। हाँ, भुजंग सर बता रहे थे ना। ᱟᱪᱪᱷᱟ, ᱱᱚᱝᱠᱟᱭᱟᱵᱚᱱ ᱥᱮ᱾ ᱤᱭᱟᱹ ᱨᱮᱜᱮ᱾ ᱟᱨ ᱱᱚᱣᱟ ᱢᱮᱱ ᱜᱟᱱᱚᱜᱼᱟ, ᱫᱤᱱᱟᱹᱢ ᱞᱮᱠᱟᱜᱮ ᱦᱟᱸᱜ ᱱᱚᱣᱟ ᱫᱚ ᱤᱭᱟᱹ ᱫᱚ ᱟᱪᱪᱷᱟ, ᱱᱚᱣᱟ ᱟᱨᱚ ᱱᱚᱣᱟ ᱯᱷᱳᱴᱳ ᱚᱱᱟ ᱜᱨᱩᱯ ᱠᱚᱨᱮ ᱟᱲᱟᱜ ᱢᱟ ᱟᱨᱚ᱾ ᱜᱨᱩᱯ ᱨᱮᱫᱚ ᱵᱟᱠᱚ ᱟᱲᱟᱜᱟ ᱱᱚᱣᱟ ᱫᱚ᱾ ᱱᱤᱡᱮ ᱴᱷᱮᱱ ᱜᱮ ᱛᱟᱦᱮᱱ ᱢᱟ᱾ ᱱᱚᱝᱠᱟ ᱠᱟᱛᱮ ᱚᱸᱰᱮ ᱜᱚᱰᱮᱜᱼᱟ ᱯᱮ᱾ ᱟᱹᱰᱤ ᱢᱟᱨᱟᱝ ᱫᱚ, ᱟᱹᱰᱤ ᱢᱟᱨᱟᱝ ᱫᱚ᱾ ᱟᱫᱚ ᱱᱚᱣᱟ ᱡᱚᱛᱚ ᱨᱟᱠᱟᱵ ᱮᱱᱟ, ᱱᱚᱣᱟ ᱡᱟᱭᱜᱟ ᱫᱚ ᱯᱩᱨᱟᱹ ᱥᱚᱢᱚᱛᱚᱞᱚᱜ ᱢᱟ᱾ ᱢᱮᱱᱟᱜ ᱜᱮᱭᱟ 12 ᱜᱷᱚᱱᱴᱟ ᱵᱟᱫ᱾ 10 ᱫᱤᱱ᱾ ᱵᱟᱭᱤᱠ ᱛᱮ ᱟᱨ ᱠᱟᱨ ᱛᱮ᱾ ᱯᱮᱱᱴᱤᱝ ᱦᱟᱸᱜ ᱱᱚᱣᱟ ᱨᱮᱱᱟᱜ ᱡᱟᱦᱟᱸ ᱤᱭᱟᱹ ᱡᱤᱱᱤᱥ᱾ ᱠᱚᱢᱵᱤᱱᱮᱥᱚᱱ ᱢᱮᱱᱟᱜᱼᱟ᱾ ᱦᱳᱭ, ᱱᱚᱣᱟ ᱨᱮᱱᱟᱜ᱾ ᱡᱮ ᱥᱤᱫᱷᱟᱹ ᱱᱚᱰᱮ ᱠᱷᱚᱱ ᱢᱟᱱᱮ ᱦᱟᱸᱰᱮ᱾ ᱡᱟᱦᱟᱸ ᱞᱮᱠᱟ ᱚᱲᱟᱜ ᱵᱷᱤᱛᱤᱨ ᱨᱮᱠᱤᱱ ᱜᱤᱛᱤᱡ ᱠᱚᱜ ᱛᱟᱦᱮᱸᱫ, ᱚᱸᱰᱮ ᱠᱷᱚᱱ ᱜᱮ ᱯᱩᱨᱟᱹ ᱚᱱᱟ ᱫᱚᱨᱥᱚᱱ ᱫᱚ ᱧᱮᱞ ᱧᱟᱢᱚᱜᱼᱟ᱾ ᱚᱸᱰᱮ᱾ ᱟᱪᱪᱷᱟ, ᱱᱚᱣᱟ ᱨᱮᱱᱟᱜ ᱯᱷᱤᱞᱳᱥᱚᱯᱷᱤ ᱥᱮ ᱟᱵᱚ ᱡᱟᱦᱟᱸ ᱵᱚ ᱧᱮᱞᱟ, ᱡᱮᱢᱚᱱ ᱠᱳᱱᱟᱨᱠ ᱦᱩᱭᱮᱱᱟ, ᱥᱩᱨᱡᱚ ᱢᱚᱱᱫᱤᱨ ᱦᱩᱭᱮᱱᱟ, ᱱᱚᱣᱟ ᱠᱚᱫᱚ ᱟᱵᱚ ᱪᱮᱫ ᱠᱚ ᱞᱟᱹᱭ ᱟᱵᱚᱱᱟ ᱡᱮ ᱚᱱᱟ ᱠᱚᱫᱚ ᱱᱚᱝᱠᱟ ᱵᱮᱱᱟᱣ ᱟᱠᱟᱱᱟ, ᱢᱮᱱᱠᱷᱟᱱ ᱟᱵᱚᱨᱮᱱ ᱦᱟᱯᱲᱟᱢ ᱠᱚᱫᱚ ᱪᱮᱫ ᱢᱟᱲᱟᱝ ᱛᱤᱱᱟᱹᱜ ᱢᱟᱱᱮ ᱥᱮᱫᱟᱭ ᱠᱷᱚᱱ ᱠᱚ ᱵᱟᱲᱟᱭ ᱛᱟᱦᱮᱸᱫ ᱱᱚᱣᱟ ᱡᱤᱱᱤᱥ᱾ ᱜᱩᱨᱩ ᱜᱚᱢᱠᱮ ᱡᱟᱦᱟᱸ ᱠᱤ ᱚᱱᱟ ᱡᱤᱱᱤᱥ ᱱᱚᱰᱮ ᱟᱵᱚᱭ ᱤᱭᱟᱹ ᱦᱚᱴᱚ ᱟᱠᱟᱫᱟ, ᱡᱮ ᱚᱱᱟ ᱛᱷᱟᱱ ᱟᱨ ᱢᱟᱱᱮ ᱪᱟᱸᱫᱚ ᱨᱟᱠᱟᱵ ᱟᱨ ᱛᱟᱨᱟᱥ ᱟᱨ ᱱᱚᱣᱟ ᱨᱮᱱᱟᱜ ᱧᱮᱱᱮᱞ, ᱢᱟᱱᱮ ᱚᱱᱟ ᱫᱚ ᱥᱮᱫᱟᱭ ᱠᱷᱚᱱ ᱟᱵᱚᱣᱟᱜ ᱨᱮ ᱢᱮᱱᱟᱜᱼᱟ, ᱡᱟᱦᱟᱸ ᱠᱤ ᱚᱱᱟ ᱨᱮᱱᱟᱜ ᱫᱤᱥᱟᱹ ᱤᱫᱤ ᱠᱟᱛᱮ, ᱡᱮᱢᱚᱱ ᱠᱳᱱᱟᱨᱠ ᱦᱩᱭᱮᱱᱟ, ᱥᱩᱨᱡᱚ ᱢᱚᱱᱫᱤᱨ ᱦᱩᱭᱮᱱᱟ, ᱡᱟᱦᱟᱸ ᱠᱤ ᱥᱚᱡᱷᱮ ᱠᱳᱱᱟᱨᱠ ᱨᱮᱦᱚᱸ ᱡᱟᱦᱟᱸ ᱞᱮᱠᱟ ᱪᱟᱞᱟᱜᱼᱟ, ᱯᱩᱨᱟᱹ ᱩᱱᱤᱭᱟᱜ ᱛᱟᱨᱟᱥ ᱫᱚ ᱯᱩᱨᱟᱹ ᱢᱚᱱᱫᱤᱨ ᱫᱩᱣᱟᱹᱨ ᱨᱮ ᱯᱩᱨᱟᱹ ᱮᱠᱫᱚᱢ ᱛᱤᱸᱜᱩ ᱥᱮᱴᱮᱨᱟ᱾ ᱟᱫᱚ ᱱᱚᱣᱟ ᱦᱚᱸ ᱟᱵᱚᱣᱟᱜ ᱚᱱᱟ ᱡᱤᱱᱤᱥ ᱱᱚᱰᱮ ᱜᱩᱨᱩ ᱜᱚᱢᱠᱮ ᱫᱮᱠᱷᱟᱣ ᱦᱚᱴᱚ ᱟᱠᱟᱫᱟ᱾ ᱵᱷᱤᱛᱨᱤ ᱠᱷᱚᱱᱟᱜ ᱯᱩᱨᱟᱹ᱾ ᱵᱷᱤᱛᱤᱨ ᱠᱷᱚᱱᱟᱜ ᱯᱩᱨᱟᱹ᱾ ᱦᱟᱱᱟ ᱟᱹᱠᱤᱱᱟᱜ ᱵᱷᱤᱛᱟᱹᱨ ᱚᱲᱟᱜ, ᱡᱟᱦᱟᱸ ᱵᱚᱸᱜᱟ ᱚᱲᱟᱜ ᱢᱮᱱᱟᱜᱼᱟ, ᱚᱱᱟ ᱥᱟᱶ ᱯᱩᱨᱟᱹ ᱮᱠᱫᱚᱢ ᱱᱚᱰᱮ᱾ ᱱᱚᱣᱟ ᱫᱚ ᱱᱮᱰᱮ ᱜᱮ ᱢᱮᱱᱟᱜᱼᱟ᱾ ᱦᱳᱭ᱾ ᱱᱮᱰᱮ ᱜᱮ ᱦᱮᱱᱟᱜᱼᱟ ᱱᱚᱣᱟ ᱡᱤᱱᱤᱥ ᱫᱚ᱾ ᱟᱨ ᱯᱟᱞᱮ ᱚᱱᱟ ᱫᱚ ᱜᱩᱨᱩ ᱜᱚᱢᱠᱮ ᱴᱷᱮᱱ ᱚᱱᱟ ᱡᱤᱱᱤᱥ ᱛᱟᱦᱮᱸᱭᱟ, ᱡᱟᱦᱟᱸ ᱠᱤ ᱦᱳᱭ, ᱚᱱᱟ ᱛᱟᱦᱮᱸ ᱞᱮᱱ ᱛᱮ, ᱛᱟᱦᱮᱸ ᱞᱮᱱᱛᱮ ᱚᱱᱟ ᱡᱤᱱᱤᱥ ᱱᱚᱰᱮ ᱟᱵᱚ ᱯᱨᱚᱢᱟᱱ ᱞᱮᱠᱟᱛᱮ ᱵᱚᱱ ᱧᱟᱢᱮᱜᱼᱟ ᱱᱤᱛᱚᱜ, ᱵᱟᱠᱷᱟᱱ ᱫᱚ ᱚᱱᱟ ᱵᱟᱵᱚᱱ ᱧᱟᱢ ᱮᱫᱟ᱾ ᱟᱵᱚ ᱠᱚ ᱞᱟᱹᱭ ᱠᱮᱭᱟ, ᱦᱟᱱᱟ ᱮᱴᱟᱜᱟᱜ ᱜᱮ ᱟᱵᱚ ᱵᱚ ᱯᱷᱚᱞᱳ ᱠᱮᱭᱟ ᱡᱮ ᱱᱚᱝᱠᱟ ᱢᱮᱱᱛᱮ, ᱢᱮᱱᱠᱷᱟᱱ ᱚᱱᱟ ᱡᱤᱱᱤᱥ ᱪᱮᱫ ᱟᱫ ᱠᱮᱭᱟ? ᱱᱚᱰᱮ᱾ ᱯᱩᱨᱟᱹ ᱡᱚᱲᱤᱭᱟᱭ᱾ ᱮᱭ ᱫᱮᱠᱷᱮ, ᱥᱟᱹᱨᱤ ᱜᱮ ᱱᱟ᱾ ᱦᱳᱭ, ᱢᱮᱱᱟᱜᱼᱟ᱾ ᱡᱚᱛᱚ ᱱᱚᱜᱼᱚ ᱱᱟ ᱥᱟᱠᱟᱢ ᱠᱚ, ᱦᱳᱭ᱾ ᱡᱚᱛᱚ ᱚᱱᱮ ᱧᱮᱞ᱾ ᱢᱟᱱᱮ आपको खोजना नहीं पड़ेगा, खोजना नहीं पड़ेगा। ये के लिए। मैक्सिमम है। हाँ। ᱥᱟᱠᱟᱢ ᱵᱟᱪᱷᱟᱣ ᱠᱮ ᱞᱤᱭᱮ᱾ ᱥᱟᱠᱟᱢ ᱵᱟᱪᱷᱟᱣ ᱠᱮ ᱞᱤᱭᱮ ᱛᱚ ᱢᱮᱠᱥᱤᱢᱟᱢ ᱦᱮ ᱚᱱᱟ᱾ ᱱᱚᱜᱼᱚ ᱱᱟ ᱚᱱᱟ ᱚᱠᱟᱴᱟᱜ ᱢᱟᱥᱮ ᱤᱭᱟᱹ? ᱱᱚᱜᱼᱚᱭ, ᱱᱚᱜᱼᱚᱭ, ᱱᱚᱜᱼᱚᱭ ᱱᱚᱰᱮ ᱧᱮᱞ ᱵᱮᱱ᱾ ᱱᱚᱜᱼᱚᱭ ᱟᱨ ᱱᱚᱜᱼᱚᱭ ᱜᱚ, ᱱᱚᱜᱼᱚᱭ᱾ ᱱᱚᱜᱼᱚᱭ, ᱱᱚᱜᱼᱚᱭ᱾ ᱱᱚᱜᱼᱚ ᱱᱚᱣᱟ ᱪᱮᱛᱟᱱ ᱨᱮ ᱱᱚᱜᱼᱚᱭ᱾ ᱱᱚᱜᱼᱚᱭ ᱱᱚᱣᱟ ᱯᱷᱳᱴᱳᱭ ᱵᱤᱱ᱾ ᱟᱲᱟᱜ ᱢᱮ, ᱛᱤ ᱫᱚ ᱟᱲᱟᱜ᱾ ᱱᱟᱛᱮ ᱠᱷᱚᱱ, ᱱᱚᱛᱮ ᱠᱷᱚᱱ᱾ ᱢᱟᱱᱮ ᱡᱮᱢᱚᱱ ᱱᱚᱜᱼᱚ ᱱᱟ ᱠᱚᱫᱚ ᱵᱟᱭ ᱢᱤᱞᱟᱹᱣᱟ, ᱦᱮᱸ ᱥᱮ? ᱦᱮᱸ? ᱚᱱᱟ ᱫᱚ ᱵᱟᱭ ᱢᱤᱞᱟᱹᱣᱟ᱾ ᱤᱭᱟᱹ ᱜᱮᱭᱟ, ᱢᱮᱠᱥᱤᱢᱟᱢ ᱢᱤᱞᱟᱹᱣᱟ᱾ ᱱᱚᱰᱮ ᱧᱮᱞ ᱵᱤᱱ, ᱚᱱᱮ, ᱱᱚᱜᱼᱚᱭ, ᱯᱩᱨᱟᱹ, ᱱᱚᱣᱟ ᱡᱚᱛᱚ᱾ ᱱᱚᱜᱼᱚᱭ ᱦᱟᱸᱰᱮ ᱢᱤᱫᱴᱤᱡ, ᱱᱚᱜᱼᱚᱭ, ᱱᱚᱜᱼᱚᱭ ᱦᱤᱡᱩᱜ᱾ ᱦᱳᱭ, ᱦᱳᱭ, ᱢᱮᱱᱟᱜᱼᱟ, ᱢᱮᱱᱟᱜᱼᱟ ᱚᱱᱟ᱾ ᱢᱮᱱᱟᱜᱼᱟ, ᱟᱹᱰᱤ ᱜᱟᱱ ᱢᱮᱱᱟᱜᱼᱟ᱾ ᱱᱚᱜᱼᱚᱭ, ᱱᱚᱜᱼᱚᱭ, ᱦᱚᱸ᱾ ᱢᱮᱠᱥᱤᱢᱟᱢ ᱜᱮ ᱢᱮᱱᱟᱜᱼᱟ᱾ ᱱᱚᱜᱼᱚᱭ ᱩᱱᱤ ᱠᱚ ᱢᱮᱱᱟᱜ ᱠᱚᱣᱟ ᱯᱩᱨᱟᱹ ᱜᱮ᱾ ᱟᱹᱰᱤ ᱜᱟᱱ᱾ ᱱᱚᱜᱼᱚ ᱱᱟ ᱪᱮᱛᱟᱱ ᱨᱮ ᱯᱷᱤᱞᱳᱥᱚᱯᱷᱤ, ᱢᱟᱱᱮ ᱜᱤᱫᱽᱨᱟᱹ ᱠᱚᱦᱚᱸ ᱠᱟᱹᱴᱤᱡ ᱵᱚᱱ ᱞᱟᱹᱭ ᱟᱠᱚᱣᱟ᱾ ᱪᱮᱫᱟᱜ ᱥᱮ ᱚᱠᱟᱴᱟᱜ ᱱᱚᱣᱟ ᱱᱚᱰᱮ? ᱯᱮᱭᱟ ᱦᱮᱱᱟᱜᱼᱟ, ᱵᱟᱝ, ᱵᱟᱫᱟᱭ ᱱᱟ, ᱯᱮᱭᱟ ᱠᱟ, ᱥᱟᱨ ᱡᱤ? ᱦᱮᱸ? ᱯᱮᱭᱟ᱾ ये वो उठाए ना, ये वाला, ये वाला। देख। ᱱᱚᱣᱟ ᱚᱲᱟᱜ ᱨᱮᱜᱮ ᱠᱚ ᱛᱟᱦᱮᱱ ᱛᱟᱦᱮᱸᱫ᱾